ᱠᱩᱪᱤ ᱩᱢᱮᱨ ᱨᱮ ᱟᱢ ᱫᱚ ᱦᱮᱞᱠᱟᱣᱮᱱ ᱛᱟᱢ ᱫᱩᱞᱟᱹᱲ ᱫᱚ᱾ ᱮ ᱠᱩᱲᱤ ᱨᱮ, ᱟᱢ ᱫᱚᱢ ᱯᱟᱲᱟᱣ, ᱪᱤᱠᱟᱹᱛᱮ ᱫᱚ ᱟᱢ ᱫᱚᱢ ᱯᱚᱴᱟᱣ? ᱤᱧᱤᱡ ᱡᱤᱣᱤ ᱨᱤᱱ ᱨᱟᱱᱤ ᱛᱮ᱾ ᱡᱚᱦᱟᱨ ᱜᱮ ᱜᱟᱛᱮ ᱠᱚ, ᱵᱤ ᱯᱨᱚᱰᱟᱠᱥᱚᱱ ᱨᱮᱱᱟᱜ ᱵᱚᱜᱤ ᱫᱚ ᱵᱟᱹᱵᱩ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱝᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱡᱚᱛᱚ ᱟᱹᱫᱤᱵᱟᱹᱥᱤ ᱥᱟᱱᱛᱟᱲ ᱵᱚᱭᱦᱟ ᱠᱚ ᱟᱹᱰᱤ ᱫᱩᱠ ᱥᱟᱞᱟᱜ ᱤᱧ ᱵᱟᱰᱟᱭ ᱦᱚᱪᱚᱭᱮᱫ ᱵᱚᱱᱟ, ᱡᱟᱦᱟᱸ ᱫᱚ ᱯᱟᱨᱚᱢᱮᱱ 29 ᱥᱮᱯᱴᱮᱢᱵᱚᱨ ᱥᱤᱸᱜᱟᱹᱲ ᱵᱮᱲᱟ ᱚᱠᱛᱮ 6ᱴᱟ 40 ᱠᱤ 45 ᱢᱤᱱᱤᱴ ᱚᱠᱛᱮ ᱟᱵᱚ ᱛᱟᱞᱟ ᱠᱷᱚᱱ ᱢᱤᱫ ᱤᱯᱤᱞ ᱵᱟᱨᱟᱠ ᱥᱤᱝᱜᱟᱨ, ᱨᱟᱭᱴᱟᱨ, ᱞᱤᱨᱤᱠᱤᱥᱴ, ᱡᱟᱦᱟᱸ ᱫᱚ ᱥᱮᱢ ᱢᱮᱱᱫᱷᱟᱱᱤ ᱜᱚᱢᱠᱮ ᱛᱟᱹᱠᱤᱱ ᱵᱚᱸᱜᱟ ᱛᱟᱞᱟᱭᱮᱱᱟ ᱠᱤᱱ᱾ ᱟᱨ ᱟᱵᱚ ᱠᱷᱚᱱ ᱠᱤᱱ ᱟᱹᱰᱤ ᱥᱟᱦᱟ ᱩᱛᱟᱹᱨ ᱱᱟᱠᱤᱱ, ᱱᱚᱣᱟ ᱥᱚᱨᱚᱜᱽᱯᱩᱨᱤ ᱦᱚᱨ ᱛᱮᱠᱤᱱ ᱢᱚᱦᱰᱟᱭᱮᱱᱟ᱾ ᱟᱨ ᱟᱵᱚ ᱱᱚᱣᱟ ᱞᱮ ᱞᱮᱜᱮᱡ ᱫᱷᱩᱲᱤ ᱫᱷᱟᱹᱨᱛᱤ ᱠᱚᱴᱟ ᱠᱟᱛᱮᱫ ᱢᱚᱦᱰᱟᱭᱮᱱᱟ ᱠᱤᱱ᱾ ᱥᱮᱢ ᱢᱮᱱᱫᱷᱟᱱᱤ ᱛᱟᱹᱠᱤᱱᱟᱜ ᱵᱚᱸᱜᱟ ᱛᱟᱞᱟ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱠᱤᱱ ᱫᱚ ᱦᱚᱲᱢᱚ ᱨᱮᱱᱟᱜ ᱵᱟᱱᱟᱨ ᱠᱤᱰᱱᱤ ᱜᱮ ᱰᱮᱢᱮᱡᱽ ᱞᱮᱱ ᱛᱟᱹᱠᱤᱱᱟ ᱟᱨ ᱞᱟᱹᱱᱰᱨᱤ ᱯᱩᱨᱟᱹ ᱱᱚᱥᱴᱚ ᱞᱮᱱ ᱛᱟᱹᱠᱤᱱᱟ᱾ ᱚᱱᱟ ᱛᱮᱜᱮ ᱟᱹᱰᱤ ᱢᱟᱭᱟᱝ ᱜᱮᱠᱤᱱ ᱩᱞᱤᱭᱮᱫ ᱠᱟᱱ ᱛᱟᱦᱮᱸ ᱠᱟᱱᱟ᱾ ᱟᱨ ᱛᱚᱵᱮ ᱥᱮᱢ ᱢᱮᱱᱫᱷᱟᱱᱤ ᱜᱚᱢᱠᱮ ᱛᱟᱹᱠᱤᱱᱟᱜ ᱡᱟᱱᱟᱢ ᱴᱷᱟᱶ ᱫᱚ ᱥᱳᱱᱟᱜᱩᱲᱤ, ᱟᱨ ᱱᱤᱛᱚᱜ ᱡᱟᱦᱟᱸ ᱨᱮᱠᱤᱱ ᱛᱟᱦᱮᱱ ᱠᱟᱱ ᱛᱟᱦᱮᱱᱟ, ᱚᱱᱟ ᱫᱚ ᱦᱩᱭᱩᱜ ᱠᱟᱱᱟ ᱦᱚᱱᱫᱟᱜᱩᱲᱤ, ᱡᱟᱦᱟᱸ ᱫᱚ ᱚᱸᱰᱮ ᱜᱮ ᱜᱤᱨᱟᱹᱵᱟᱥᱟ ᱠᱟᱛᱮ ᱠᱤᱱ ᱛᱟᱦᱮᱱ ᱠᱟᱱ ᱛᱟᱦᱮᱸ ᱠᱟᱱᱟ᱾ ᱪᱚᱞᱚ ᱛᱚᱵᱮ ᱩᱱᱠᱤᱱᱟᱜ ᱢᱤᱫ ᱵᱟᱨ ᱥᱮᱨᱮᱧ ᱵᱚᱱ ᱟᱸᱡᱚᱢ ᱠᱟᱜ ᱜᱮ᱾ ᱤᱧᱤᱡ ᱡᱤᱣᱤ ᱨᱤᱱ ᱨᱟᱱᱤ ᱛᱮ, ᱟᱢ ᱜᱮ ᱤᱧᱤᱡ ᱡᱤᱣᱤ ᱨᱤᱱ ᱨᱟᱱᱤ ᱛᱮ᱾ ᱟᱢᱜᱮ ᱰᱩᱞᱩᱝ ᱜᱟᱹᱰᱤ ᱛᱤᱧ, ᱟᱢᱜᱮ ᱩᱰᱟᱹᱱ ᱜᱟᱹᱰᱤ ᱛᱤᱧ, ᱥᱚᱭ ᱥᱚᱭ ᱨᱮ ᱟᱢᱜᱮ ᱡᱤᱣᱤ ᱛᱤᱧ᱾ ᱟᱢᱜᱮ ᱰᱩᱞᱩᱝ ᱜᱟᱹᱰᱤ ᱛᱤᱧ, ᱟᱢᱜᱮ ᱩᱰᱟᱹᱱ ᱜᱟᱹᱰᱤ ᱛᱤᱧ, ᱥᱚᱭ ᱥᱚᱭ ᱨᱮ ᱟᱢᱜᱮ ᱡᱤᱣᱤ ᱛᱤᱧ᱾ ᱮ ᱠᱩᱲᱤ ᱨᱮ, ᱟᱢ ᱫᱚᱢ ᱯᱟᱲᱟᱣ, ᱪᱤᱠᱟᱹᱛᱮ ᱫᱚ ᱟᱢ ᱫᱚᱢ ᱯᱚᱴᱟᱣ? ᱮ ᱠᱩᱲᱤ ᱨᱮ, ᱟᱢ ᱫᱚᱢ ᱯᱟᱲᱟᱣ, ᱪᱤᱠᱟᱹᱛᱮ ᱫᱚ ᱟᱢ ᱫᱚᱢ ᱯᱚᱴᱟᱣ᱾ ᱠᱩᱪᱤ ᱩᱢᱮᱨ ᱨᱮ ᱟᱢ ᱫᱚ ᱦᱮᱞᱠᱟᱣᱮᱱ ᱛᱟᱢ ᱫᱩᱞᱟᱹᱲ ᱫᱚ᱾ ᱜᱷᱟᱱᱮ ᱜᱷᱟᱱᱮ ᱡᱚᱜ ᱥᱟᱱᱟᱧ ᱠᱟᱱ ᱜᱟᱛᱮ, ᱟᱢ ᱨᱮᱜᱮ ᱫᱩᱞᱟᱹᱲ ᱡᱷᱟᱹᱞᱤᱜ ᱠᱟᱱ᱾ ᱡᱷᱤᱯᱤᱨ ᱡᱷᱤᱯᱤᱨ ᱡᱷᱚᱢ ᱡᱷᱚᱢ ᱱᱤᱛᱮᱢ ᱦᱟᱨᱟᱭᱮᱱᱟ ᱠᱩᱲᱤ ᱨᱮ, ᱱᱚᱝᱠᱟᱱ ᱟᱹᱰᱤ ᱥᱩᱯᱟᱨᱦᱤᱴ ᱥᱮᱨᱮᱧ ᱠᱚᱭ ᱮᱢ ᱟᱠᱟᱫ ᱵᱚᱱᱟ᱾ ᱱᱩᱝᱠᱤᱱ ᱡᱮᱱᱚ ᱥᱚᱨᱚᱜᱽᱯᱩᱨᱤ ᱨᱮ ᱥᱟᱱᱛᱤ ᱛᱮᱠᱤᱱ ᱛᱟᱦᱮᱸ ᱫᱟᱲᱮᱭᱟᱜ ᱢᱟ, ᱱᱚᱣᱟ ᱜᱮ ᱡᱚᱛᱚ ᱦᱚᱲ ᱵᱚᱱ ᱠᱚᱭᱟ᱾ ᱟᱨ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱵᱮᱞ ᱟᱭᱠᱚᱱ ᱫᱚ ᱫᱚ ᱟᱞᱚ ᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾